ᱜᱟᱞᱢᱟᱨᱟᱣ ᱤᱫᱤᱭᱟ᱾ ᱟᱨ ᱚᱠᱟ ᱛᱮ ᱵᱟᱝ ᱠᱤᱱ ᱪᱟᱞᱟᱣᱮᱱᱟ, ᱧᱟᱢ ᱜᱮ ᱵᱟᱢ ᱧᱟᱢ ᱠᱮᱭᱟ᱾ ᱟᱨ ᱨᱟᱢᱠᱩ ᱦᱟᱲᱟᱢ ᱢᱟ ᱪᱮᱫ ᱮᱢ ᱢᱮᱛᱟᱭᱟ, ᱪᱮᱫ ᱦᱚᱸ ᱢᱟ ᱠᱟᱹᱢᱤ ᱠᱷᱟᱹᱴᱩᱣᱟᱹ ᱢᱟ ᱪᱮᱫ ᱦᱚᱸ ᱵᱟᱹᱱᱩᱜ ᱛᱟᱭᱟ᱾ ᱟᱞᱮ ᱴᱷᱮᱡ ᱫᱤᱱ ᱦᱤᱞᱳᱜ ᱦᱤᱡᱩᱜᱼᱟ ᱟᱨ ᱥᱳᱱᱟᱞᱤ ᱟᱡ ᱵᱟ ᱪᱮᱫ ᱵᱟᱝ ᱞᱩᱛᱩᱨ ᱨᱮ ᱜᱟᱞᱢᱟᱨᱟᱣᱟ ᱟᱨ ᱚᱠᱟ ᱛᱮ ᱵᱟᱝ ᱫᱟᱬᱟᱱ ᱠᱤᱱ ᱪᱟᱞᱟᱣᱮᱱᱟ᱾ ᱟᱨ ᱤᱧ ᱛᱟᱨᱟ ᱡᱩᱫᱤ ᱫᱟᱬᱟᱱᱤᱧ ᱪᱟᱞᱟᱣ ᱞᱮᱱᱠᱷᱟᱡ, ᱚᱱᱟ ᱠᱟᱛᱷᱟ ᱜᱮ ᱥᱳᱱᱟᱞᱤ ᱟᱡ ᱵᱟ ᱚᱠᱟ ᱞᱮᱠᱟᱭ ᱨᱚᱲ ᱠᱮᱭᱟ᱾ ᱟᱨ ᱟᱡ ᱮ ᱪᱟᱞᱟᱣ ᱠᱟᱱᱟ ᱫᱟᱬᱟᱱ, ᱚᱱᱟ ᱫᱚ ᱥᱟᱱᱟᱢᱟᱜ ᱴᱷᱤᱠ ᱜᱮᱛᱟᱭᱟ᱾ ᱡᱟᱦᱟᱸ ᱠᱷᱚᱱᱮᱢ ᱦᱤᱡᱩᱜᱼᱟ ᱥᱮ ᱡᱟᱦᱟᱱᱟᱜ ᱮᱢ ᱜᱟᱞᱢᱟᱨᱟᱣᱟ, ᱚᱱᱟ ᱨᱮᱭᱟᱜ ᱚᱠᱛᱚ ᱜᱮ ᱵᱟᱹᱱᱩᱜ ᱛᱟᱭᱟ᱾ ᱥᱟᱨᱟ ᱠᱷᱚᱱ ᱫᱟᱬᱟᱱᱟᱭ, ᱫᱟᱬᱟᱱᱟᱭ᱾ ᱤᱧ ᱫᱚ ᱞᱟᱹᱭ ᱢᱮᱥᱮ, ᱚᱠᱟ ᱠᱷᱚᱱ ᱮ ᱵᱤᱴᱤ ᱟᱭᱳ, ᱛᱤᱦᱤᱧ ᱠᱷᱚᱱ ᱵᱤᱴᱤᱭᱟᱜ ᱠᱚᱞᱮᱡᱽ ᱪᱟᱞᱟᱣ ᱫᱚ ᱵᱚᱱᱫ ᱮᱱ ᱛᱟᱭᱟ᱾ ᱢᱮᱱᱠᱷᱟᱱ ᱜᱚ, ᱪᱮᱫ ᱠᱷᱟᱹᱛᱤᱨ ᱛᱮ? ᱪᱮᱫ ᱠᱷᱟᱹᱛᱤᱨ ᱛᱮ ᱵᱟᱲᱟᱭ ᱥᱟᱱᱟᱭᱮᱫ ᱢᱮᱭᱟ? ᱱᱩᱭ ᱜᱤᱫᱽᱨᱟᱹ ᱤᱧᱟᱜ ᱢᱟᱱ ᱥᱚᱱᱢᱟᱱ ᱥᱟᱱᱟᱢ ᱫᱷᱩᱲᱤ ᱨᱮᱭ ᱢᱮᱥᱟᱣ ᱠᱮᱫ ᱛᱤᱧᱟ᱾ ᱧᱮᱞ ᱢᱮ ᱜᱚ, ᱮᱢᱚᱱ ᱥᱳᱱᱟᱞᱤ ᱵᱤᱴᱤ ᱪᱮᱫ ᱮ ᱪᱤᱠᱟ ᱠᱮᱭᱟ? ᱚᱱᱟᱛᱮ ᱟᱢᱟᱜ ᱢᱟᱱ ᱥᱚᱱᱢᱟᱱ ᱦᱟᱥᱟ ᱫᱷᱩᱲᱤ ᱨᱮ ᱢᱮᱥᱟᱜ ᱠᱟᱱ ᱛᱟᱢᱟ? ᱵᱟᱲᱟᱭ ᱥᱟᱱᱟᱭᱮᱫ ᱢᱮᱭᱟ? ᱛᱚᱵᱮ ᱞᱟᱹᱭᱟᱢ ᱠᱟᱱᱟ, ᱟᱸᱡᱚᱢ ᱢᱮ᱾ ᱦᱚᱨ ᱵᱤᱨ ᱰᱟᱦᱟᱨ ᱨᱮ ᱵᱟᱡᱟᱨ ᱨᱮ ᱢᱤᱫ ᱨᱮᱸᱜᱮᱡ ᱦᱚᱯᱚᱱ ᱥᱚᱸᱜᱮ ᱧᱟᱯᱟᱢᱚᱜ ᱠᱟᱱᱟᱭ᱾ ᱩᱱᱤ ᱥᱚᱸᱜᱮ ᱫᱩᱞᱟᱹᱲ ᱥᱟᱹᱜᱟᱹᱭ ᱮ ᱛᱚᱞ ᱟᱠᱟᱫᱟ᱾ ᱮᱢᱚᱱ ᱪᱮᱫ ᱮ ᱪᱤᱠᱟ ᱠᱮᱭᱟ? ᱚᱱᱟᱛᱮ ᱟᱢ ᱫᱟᱞ ᱫᱟᱞ ᱛᱮᱢ ᱟᱹᱜᱩᱭᱮᱭᱟ? ᱚᱱᱟ ᱴᱚᱞᱟ ᱯᱟᱲᱟ ᱠᱚᱨᱮ ᱦᱚᱲ ᱠᱚ ᱧᱮᱞ ᱠᱷᱟᱡ ᱪᱮᱫ ᱠᱚ ᱢᱮᱱᱟ? ᱚᱲᱟᱜ ᱨᱮ ᱟᱹᱜᱩ ᱠᱟᱛᱮ ᱱᱟᱥᱮ ᱠᱟᱹᱴᱤᱡ ᱞᱟᱝ ᱵᱩᱡᱷᱟᱹᱣᱟᱭ ᱠᱷᱟᱡ ᱪᱮᱠᱟ ᱵᱟᱝ ᱜᱟᱱ ᱠᱚᱜᱼᱟ? ᱵᱟᱥ! ᱦᱚᱨ ᱰᱟᱦᱟᱨ ᱵᱤᱦᱟᱹ, ᱢᱟᱱᱮ ᱡᱟᱦᱟᱸ ᱵᱟᱡᱟᱨ ᱠᱚᱨᱮ ᱩᱱᱤ ᱡᱩᱫᱤ ᱧᱟᱯᱟᱢ ᱠᱟᱛᱮ ᱠᱚᱲᱟ ᱥᱚᱸᱜᱮ ᱜᱟᱞᱢᱟᱨᱟᱣ ᱫᱟᱲᱮᱭᱟᱜᱼᱟ, ᱛᱚᱵᱮ ᱤᱧᱟᱹᱜ ᱢᱟᱱ ᱥᱚᱱᱢᱟᱱ ᱛᱟᱦᱮᱱᱟ᱾ ᱟᱯᱮ ᱞᱮᱠᱟᱱ ᱜᱚᱜᱚ ᱠᱷᱟᱹᱛᱤᱨ ᱛᱮᱜᱮ ᱜᱤᱫᱽᱨᱟᱹ ᱫᱚᱠᱚ ᱵᱟᱹᱲᱤᱡᱚᱜ ᱠᱟᱱᱟ᱾ ᱵᱩᱡᱷᱟᱹᱣ ᱠᱮᱭᱟᱢ? ᱚᱱᱟᱛᱮᱧ ᱢᱮᱛᱟᱢ ᱠᱟᱱᱟ, ᱛᱤᱦᱤᱧ ᱠᱷᱚᱱ ᱵᱤᱴᱤ ᱫᱚ ᱠᱚᱞᱮᱡᱽ ᱦᱚᱸ ᱵᱟᱭ ᱪᱟᱞᱟᱜᱼᱟ, ᱢᱟᱨᱠᱮᱴ ᱦᱚᱸ ᱵᱟᱭ ᱪᱟᱞᱟᱜᱼᱟ, ᱵᱟᱡᱟᱨ ᱦᱚᱸ ᱵᱟᱭ ᱪᱟᱞᱟᱜᱼᱟ, ᱢᱮᱞᱟ ᱪᱷᱟᱛᱟ ᱦᱚᱸ ᱵᱟᱭ ᱪᱟᱞᱟᱜᱼᱟ, ᱚᱠᱟ ᱛᱮᱜᱮ ᱵᱟᱭ ᱪᱟᱞᱟᱜᱼᱟ᱾ ᱚᱱᱟᱛᱮᱧ ᱢᱮᱱᱮᱫᱼᱟ ᱜᱚᱲᱚᱢ ᱵᱟᱲᱟᱭ, ᱚᱱᱟᱛᱮᱧ ᱢᱮᱱᱟ ᱡᱟᱦᱟᱸ ᱠᱷᱚᱡ ᱵᱟᱝ ᱡᱟᱦᱟᱸ ᱠᱷᱚᱡ ᱢᱟᱥᱴᱟᱨ ᱚᱲᱟᱜ ᱨᱮᱧ ᱟᱹᱜᱩᱭᱮᱭᱟ᱾ ᱦᱳᱭ ᱜᱚᱲᱚᱢ᱾ ᱟᱨ ᱥᱳᱱᱟᱞᱤ ᱵᱤᱴᱤ ᱫᱚ ᱚᱲᱟᱜ ᱨᱮᱜᱮᱭ ᱯᱟᱲᱦᱟᱜᱼᱟ᱾ ᱦᱳᱭ᱾ ᱟᱨ ᱟᱵᱚ ᱚᱠᱟ ᱞᱟᱹᱴᱩ ᱞᱟᱹᱴᱩ ᱫᱚᱠᱟᱱ ᱨᱮᱵᱚᱱ ᱵᱟᱡᱟᱨ ᱵᱟᱲᱟᱭᱮᱫ ᱛᱟᱦᱮᱱᱟ, ᱦᱳᱭ᱾ ᱡᱚᱛᱚ ᱫᱚᱠᱟᱱᱫᱟᱨᱤᱧ ᱢᱮᱛᱟ ᱠᱚᱣᱟ, ᱥᱟᱜᱽᱨᱟᱢ ᱜᱚᱲᱚᱢᱟᱜ ᱚᱲᱟᱜ ᱨᱮᱯᱮ ᱟᱹᱜᱩ ᱦᱚᱴᱚ ᱠᱟᱜᱼᱟ᱾ ᱴᱷᱤᱠ ᱮᱢ ᱢᱮᱱ ᱠᱮᱫᱟ ᱜᱚᱲᱚᱢ᱾ ᱦᱳᱭ, ᱦᱳᱭ᱾ ᱛᱚᱵᱮ ᱵᱤᱴᱤ ᱟᱭᱳ, ᱢᱤᱫᱴᱮᱡ ᱠᱟᱛᱷᱟ ᱟᱸᱡᱚᱢ ᱠᱟᱜ ᱢᱮ᱾ ᱡᱩᱫᱤ ᱵᱤᱴᱤ ᱵᱟᱨᱦᱮ ᱥᱮ ᱩᱰᱩᱝ ᱦᱚᱪᱚᱣᱟᱭᱟᱢ, ᱥᱮ ᱢᱤᱫ ᱠᱟᱴᱟ ᱡᱟᱸᱜᱟ ᱵᱟᱨᱦᱮ ᱥᱮ ᱩᱰᱩᱝᱟ, ᱛᱚᱵᱮ ᱟᱢᱟᱜ ᱦᱚᱸ ᱢᱤᱫ ᱡᱟᱸᱜᱟᱧ ᱥᱟᱵᱟ ᱠᱩᱴᱨᱟᱹ ᱠᱟᱛᱟᱢᱟ᱾ ᱪᱟᱞᱟᱜ, ᱪᱟᱞᱟᱜ, ᱪᱟᱞᱟᱜ᱾ ᱪᱟᱞᱟᱜ᱾ ᱢᱮ ᱥᱳᱱᱟᱞᱤ ᱵᱤᱴᱤ, ᱤᱧᱤᱧ ᱢᱟᱱᱟ ᱞᱮᱫ ᱢᱮ ᱜᱮᱭᱟ ᱥᱮ, ᱩᱱᱤ ᱠᱚᱲᱟ ᱦᱚᱯᱚᱱ ᱛᱩᱞᱩᱡ ᱫᱚ ᱟᱞᱚᱢ ᱨᱚᱯᱚᱲᱟ᱾ ᱟᱢ ᱢᱟᱛᱚᱢ ᱵᱟᱰᱟᱭ ᱜᱮᱭᱟ, ᱟᱢ ᱵᱟᱵᱟ ᱛᱤᱱᱟᱹᱜ ᱟᱸᱴᱮ ᱨᱟᱹᱜᱤᱭᱟ᱾ ᱟᱢᱮᱢ ᱟᱸᱡᱚᱢ ᱠᱮᱭᱟ ᱥᱮ, ᱚᱠᱟ ᱞᱮᱠᱟᱭ ᱨᱚᱦᱮᱫ ᱜᱚᱞ ᱠᱮᱫ ᱢᱮᱭᱟ᱾ ᱱᱤᱭᱟᱹ ᱵᱟᱨ ᱠᱷᱚᱱ ᱢᱟᱢᱮ ᱨᱚᱦᱮᱫ ᱢᱟᱢ ᱡᱚᱢ ᱜᱮ, ᱤᱧ ᱥᱟᱢᱩᱝ ᱦᱚᱸᱢ ᱫᱟᱞ ᱦᱚᱪᱚᱧᱟ᱾ ᱚᱱᱟᱛᱮᱧ ᱢᱮᱛᱟᱢ ᱠᱟᱱᱟ, ᱟᱢ ᱵᱟᱵᱟ ᱢᱟᱱ ᱥᱚᱱᱢᱟᱱ ᱫᱚᱦᱚᱭ ᱞᱟᱹᱜᱤᱫ ᱛᱮᱧ ᱢᱮᱛᱟᱢ ᱠᱟᱱᱟ, ᱩᱱᱤ ᱠᱚᱲᱟ ᱥᱟᱶᱛᱮ ᱫᱚ ᱟᱞᱚᱢ ᱨᱚᱯᱚᱲᱟ᱾ ᱛᱤᱦᱤᱧ ᱠᱷᱚᱱ ᱧᱟᱯᱟᱢ ᱦᱚᱸ ᱟᱞᱚᱢ ᱧᱟᱯᱟᱢᱚᱜᱼᱟ᱾ ᱟᱭᱳ, ᱟᱢ ᱦᱚᱸ ᱱᱚᱣᱟ ᱠᱟᱛᱷᱟ ᱜᱮᱢ ᱢᱮᱱᱫᱟ? ᱤᱧ ᱢᱟᱛᱚ ᱥᱟᱜᱮᱱ ᱵᱟᱹᱧ ᱦᱤᱲᱤᱧ ᱫᱟᱲᱮᱣᱟᱭᱟ ᱟᱭᱳ᱾ ᱥᱟᱜᱮᱱ ᱫᱚ ᱤᱧᱟᱹᱜ ᱢᱚᱱᱮ ᱚᱱᱛᱚᱨ ᱨᱮ ᱢᱮᱱᱟᱭᱟ᱾ ᱩᱱᱤ ᱫᱚ ᱤᱧ ᱛᱤᱥ ᱨᱮᱦᱚᱸ ᱵᱟᱹᱧ ᱦᱤᱲᱤᱧ ᱫᱟᱲᱮᱣᱟᱭᱟ, ᱛᱤᱥ ᱨᱮᱦᱚᱸ ᱵᱟᱝᱟ᱾ ᱧᱮᱞ ᱢᱮ ᱥᱳᱱᱟᱞᱤ ᱵᱤᱴᱤ, ᱟᱵᱚ ᱫᱚ ᱟᱹᱰᱤ ᱜᱮᱵᱚᱱ ᱠᱤᱥᱟᱹᱲᱟ᱾ ᱟᱨ ᱱᱚᱣᱟ ᱴᱚᱞᱟ ᱨᱮ ᱟᱢ ᱵᱟᱵᱟᱣᱟᱜ ᱫᱚ ᱟᱹᱰᱤ ᱜᱟᱱ ᱢᱟᱱ ᱥᱚᱱᱢᱟᱱ ᱢᱮᱱᱟᱜ ᱛᱟᱭᱟ᱾ ᱥᱟᱱᱟᱢ ᱦᱚᱲ ᱠᱚ ᱵᱚᱛᱚᱨᱟᱭᱟ ᱱᱚᱣᱟ ᱴᱚᱞᱟ ᱨᱮᱱ᱾ ᱟᱨ ᱟᱢ ᱢᱟᱢ ᱧᱮᱞ ᱠᱮᱫᱮᱭᱟ ᱥᱮ, ᱟᱢ ᱵᱟᱵᱟ ᱛᱤᱱᱟᱹᱜ ᱨᱟᱹᱜᱤ ᱦᱚᱲ ᱠᱟᱱᱟᱭ᱾ ᱚᱱᱟᱛᱤᱧ ᱢᱮᱱᱮᱜᱼᱟ, ᱟᱢ ᱵᱟᱵᱟᱣᱟᱜ ᱢᱟᱱ ᱥᱚᱱᱢᱟᱱ ᱫᱚᱦᱚᱭ ᱢᱮ ᱵᱤᱴᱤ᱾ ᱟᱢ ᱵᱟᱵᱟᱣᱟᱜ ᱠᱟᱛᱷᱟ ᱞᱮᱠᱟᱛᱮ ᱩᱱᱤ ᱠᱚᱲᱟ ᱫᱚ ᱦᱤᱲᱤᱧ ᱠᱟᱭ ᱢᱮ᱾ ᱦᱳᱭ ᱥᱳᱱᱟᱞᱤ ᱵᱤᱴᱤ᱾ ᱟᱭᱳ, ᱱᱚᱣᱟ ᱤᱧᱟᱹᱜ ᱦᱚᱲᱢᱚ ᱠᱷᱚᱱ ᱡᱤᱣᱤ ᱩᱰᱩᱠ ᱪᱟᱞᱟᱣ ᱠᱚᱜᱼᱟ, ᱮᱱᱛᱮ ᱨᱮᱦᱚᱸ ᱤᱧ ᱫᱚ ᱥᱟᱜᱮᱱ ᱫᱚ ᱵᱟᱹᱧ ᱦᱤᱲᱤᱧ ᱫᱟᱲᱮᱣᱟᱭᱟ ᱟᱭᱳ᱾ ᱧᱮᱞ ᱢᱮ ᱥᱳᱱᱟᱞᱤ ᱵᱤᱴᱤ, ᱤᱧ ᱚᱠᱟ ᱦᱤᱞᱳᱜ ᱟᱢ ᱵᱟᱵᱟ ᱱᱚᱣᱟ ᱚᱲᱟᱜ ᱨᱮ ᱵᱟᱯᱞᱟ ᱟᱹᱜᱩ ᱠᱟᱫᱤᱧᱟ, ᱤᱱ ᱦᱤᱞᱳᱜ ᱠᱷᱚᱱ ᱟᱢ ᱵᱟᱵᱟ ᱥᱟᱱᱟᱢ ᱠᱟᱛᱷᱟᱧ ᱟᱸᱡᱚᱢ ᱠᱟᱜᱼᱟ, ᱢᱮᱱᱠᱷᱟᱱ ᱤᱧᱟᱹᱜ ᱠᱟᱛᱷᱟ ᱢᱤᱫᱴᱮᱡ ᱠᱟᱛᱷᱟ ᱦᱚᱸ ᱵᱟᱭ ᱟᱸᱡᱚᱢ ᱠᱟᱫᱟ᱾ ᱟᱨ ᱟᱢ ᱵᱟᱵᱟ ᱪᱮᱛᱟᱱ ᱢᱟᱛᱚ ᱤᱧ ᱚᱠᱟ ᱦᱤᱞᱳᱜ ᱦᱚᱸ ᱵᱟᱹᱧ ᱨᱚᱲ ᱯᱟᱨᱚᱢ ᱠᱟᱫᱟ᱾ ᱟᱨ ᱤᱧᱟᱹᱜ ᱠᱟᱛᱷᱟ ᱩᱱᱤ ᱟᱸᱡᱚᱢ ᱨᱮᱭᱟᱜ ᱦᱚᱸ ᱵᱟᱭ ᱨᱤᱠᱟᱹᱭᱟ᱾ ᱚᱱᱟᱛᱤᱧ ᱢᱮᱱᱮᱜᱼᱟ, ᱩᱱᱤ ᱠᱚᱲᱟ ᱫᱚ ᱦᱤᱲᱤᱧ ᱥᱟᱹᱨᱤ ᱠᱟᱭ ᱢᱮ᱾ ᱛᱤᱦᱤᱧ ᱠᱷᱚᱡ ᱫᱚ ᱩᱱᱤ ᱥᱟᱜᱮᱱ ᱥᱟᱶ ᱫᱚ ᱢᱚᱴᱷᱮ ᱢᱚᱴᱷᱮ ᱟᱞᱚᱢ ᱨᱚᱯᱚᱲᱚᱜᱼᱟ᱾ ᱟᱭᱳ, ᱛᱟᱦᱞᱮ ᱟᱵᱮᱱ ᱢᱤᱫᱴᱮᱡ ᱠᱟᱛᱷᱟ ᱟᱸᱡᱚᱢ ᱫᱚᱦᱚ ᱠᱟᱜ ᱵᱮᱱ᱾ ᱤᱧ ᱡᱩᱫᱤ ᱩᱱᱤ ᱥᱟᱜᱮᱱ ᱤᱧ ᱦᱤᱲᱤᱧᱮᱭᱟ, ᱤᱱᱟᱹ ᱦᱤᱞᱳᱜ ᱜᱮ ᱤᱧᱟᱹᱜ ᱜᱚᱡ ᱦᱚᱲᱢᱚ ᱵᱮᱱ ᱧᱮᱞᱟ᱾ ᱵᱟᱝᱟ! ᱥᱳᱱᱟᱞᱤ! ᱥᱳᱱᱟᱞᱤ, ᱠᱟᱛᱷᱟ ᱟᱸᱡᱚᱢ ᱢᱮ! ᱪᱮᱠᱟᱛᱤᱧ ᱵᱩᱡᱷᱟᱹᱣ ᱠᱮᱫᱮ ᱜᱮᱪᱚ? ᱤᱧᱟᱹᱜ ᱠᱟᱛᱷᱟ ᱢᱟᱛᱚ ᱱᱟᱥᱮ ᱠᱟᱹᱴᱤᱡ ᱦᱚᱸ ᱵᱩᱡᱷᱟᱹᱣ ᱨᱮᱭᱟᱜ ᱵᱟᱭ ᱨᱤᱠᱟᱹᱭᱟ᱾ ᱡᱮᱢᱚᱱ ᱟᱡ ᱵᱟᱵᱟ ᱢᱮᱱᱟᱭ, ᱤᱧᱟᱹᱜ ᱠᱟᱛᱷᱟ ᱪᱮᱫ ᱦᱚᱸ ᱵᱟᱭ ᱵᱩᱡᱷᱟᱹᱣᱟ, ᱤᱧᱟᱹᱜ ᱠᱟᱛᱷᱟ ᱟᱸᱡᱚᱢ ᱦᱚᱸ ᱵᱟᱭ ᱟᱸᱡᱚᱢᱟ᱾ ᱚᱱᱠᱟ ᱜᱮ ᱥᱳᱱᱟᱞᱤ ᱵᱤᱴᱤ ᱦᱚᱸ ᱟᱭᱟᱜ ᱡᱮᱫ ᱞᱮᱠᱟ ᱜᱮ, ᱟᱡ ᱵᱟᱵᱟ ᱚᱠᱟ ᱞᱮᱠᱟᱭ ᱠᱟᱹᱢᱤᱭᱟ ᱟᱭᱟᱜ ᱡᱮᱫ ᱛᱮ, ᱟᱨ ᱠᱩᱲᱤ ᱜᱤᱫᱽᱨᱟᱹ ᱦᱚᱸ ᱚᱱᱠᱟ ᱜᱮ᱾ ᱢᱤᱫ ᱫᱷᱟᱣ ᱜᱟᱱ ᱦᱚᱸ ᱟᱭᱳᱣᱟᱜ ᱠᱟᱛᱷᱟ ᱦᱚᱸ ᱱᱟᱥᱮ ᱠᱟᱹᱴᱤᱡ ᱦᱚᱸ ᱵᱟᱭ ᱟᱸᱡᱚᱢᱟ᱾ ᱟᱭᱟᱜ ᱢᱚᱱ ᱛᱮ ᱪᱮᱫ ᱮ ᱜᱚᱴᱟᱭᱟ, ᱚᱱᱟ ᱜᱮ ᱠᱟᱹᱢᱤᱭᱟ᱾ ᱤᱧ ᱢᱟ ᱛᱚ, ᱤᱧᱟᱜ ᱠᱟᱛᱷᱟ ᱢᱟ ᱛᱚ ᱟᱸᱡᱚᱢ ᱦᱚᱸ ᱵᱟᱭ ᱟᱸᱡᱚᱢᱟ᱾ ᱟᱫᱚ ᱵᱟᱝᱟ, ᱥᱳᱱᱟᱞᱤ ᱵᱤᱴᱤ ᱞᱚᱜᱚᱱ ᱮ ᱧᱤᱨ ᱪᱟᱞᱟᱣᱱᱟ᱾ ᱯᱟᱞᱮ ᱚᱲᱟᱜ ᱨᱮ ᱪᱮᱫ ᱠᱚᱪᱚ ᱪᱤᱠᱟᱹᱭᱟ, ᱟᱹᱰᱤ ᱩᱥᱟᱹᱨᱟᱧ ᱧᱮᱞ ᱠᱟᱜ ᱞᱮ᱾